ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱫᱚ ᱦᱚᱞᱟᱱᱟᱜ ᱵᱞᱚᱜ ᱨᱮᱢᱟᱧ ᱞᱟᱹᱭ ᱞᱮᱫ ᱛᱟᱦᱮᱸᱫ, ᱥᱤᱭᱳᱜ ᱠᱚ ᱵᱟᱭ ᱜᱟᱱᱚᱜ ᱠᱟᱱ ᱤᱫᱤ ᱛᱮ ᱱᱟᱦᱟᱜ, ᱟᱨ ᱵᱟᱝ ᱛᱚᱲᱟ ᱠᱚ ᱵᱟᱭ ᱞᱟᱹᱴᱩ ᱟᱠᱟᱱ ᱤᱫᱤ ᱛᱮ ᱱᱟᱦᱟᱜ ᱠᱟᱹᱢᱤ ᱠᱚ ᱛᱟᱵᱚᱱ, ᱵᱟᱹᱫᱽ ᱠᱟᱹᱢᱤ ᱠᱚ ᱵᱟᱭ ᱜᱟᱱᱚᱜ ᱠᱟᱱᱟ ᱛᱟᱦᱮᱸ ᱫᱚ᱾ ᱟᱫᱚ ᱛᱚᱲᱟ ᱫᱚ ᱱᱟᱦᱟᱜ ᱛᱟᱵᱚᱱ ᱦᱩᱰᱤᱧ ᱜᱮᱭᱟ, ᱞᱚᱥᱚᱫ ᱜᱮᱵᱚᱱ ᱞᱚᱥᱚᱫ ᱴᱷᱤᱠ ᱦᱚᱪᱚ ᱠᱟᱜ ᱠᱟᱱᱟ᱾ ᱜᱟᱹᱰᱤ ᱠᱚ ᱤᱫᱤ ᱟᱠᱟᱱ ᱛᱮ ᱫᱚᱦᱲᱟ ᱱᱟᱦᱟᱜ ᱚᱱᱟ ᱥᱩᱨ ᱠᱚᱨᱮ ᱠᱚ ᱨᱚᱦᱚᱭ ᱞᱮᱠᱷᱟᱱ ᱜᱟᱹᱰᱤ ᱦᱚᱸ ᱵᱟᱭ ᱵᱚᱞᱚᱱᱟ᱾ ᱚᱱᱟ ᱤᱫᱤ ᱛᱮ ᱱᱟᱦᱟᱜ ᱞᱚᱥᱚᱫ ᱜᱮᱵᱚᱱ ᱞᱚᱥᱚᱫ ᱴᱷᱤᱠ ᱦᱚᱪᱚ ᱠᱟᱜ ᱠᱟᱱᱟ᱾ ᱟᱨ ᱛᱚᱲᱟ ᱠᱚ ᱱᱟᱦᱟᱜ ᱡᱟᱦᱟᱸ ᱞᱮᱠᱟ ᱥᱮᱬᱟ ᱜᱚᱫᱚᱜᱼᱟ, ᱟᱫᱚ ᱨᱚᱦᱚᱭ ᱠᱚᱵᱚᱱ ᱮᱦᱚᱵᱟ᱾ ᱟᱫᱚ ᱚᱱᱟ ᱵᱟᱹᱫᱽ ᱥᱮᱫ ᱜᱮ ᱱᱟᱦᱟᱜ ᱵᱚᱱ ᱦᱮᱡ ᱟᱠᱟᱱᱟ, ᱚᱱᱟ ᱵᱟᱠᱷᱨᱟ ᱛᱮᱜᱮ᱾ ᱟᱨ ᱱᱤᱛᱚᱜ ᱟᱵᱚ ᱵᱩᱨᱩ ᱥᱮᱫ ᱵᱚᱱ ᱯᱟᱨᱚᱢ ᱟᱠᱟᱱᱟ᱾ ᱟᱵᱚᱣᱟᱜ ᱯᱟᱹᱲᱤ ᱱᱟᱦᱟᱜ ᱟᱹᱣᱨᱤᱭᱟᱜᱼᱟ, ᱟᱨ ᱢᱤᱫ ᱦᱚᱲᱮ ᱞᱚᱥᱚᱫ ᱦᱚᱪᱚᱭᱮᱫᱼᱟ᱾ ᱟᱫᱚ ᱚᱱᱟ ᱤᱫᱤ ᱛᱮ ᱟᱵᱚ ᱪᱮᱫ ᱵᱚᱱ ᱪᱮᱠᱟ ᱠᱮᱜᱼᱟ, ᱟᱹᱠᱤᱱᱟᱜ ᱦᱩᱭ ᱵᱟᱲᱟ ᱤᱫᱤ ᱠᱚᱛᱮ ᱟᱵᱚ ᱱᱚᱛᱮ ᱵᱩᱨᱩ ᱥᱮᱫ ᱵᱚᱱ ᱦᱮᱡ ᱟᱠᱟᱱᱟ, ᱫᱟᱹᱛᱟᱹᱱᱤ ᱯᱟᱱᱛᱮ᱾ ᱵᱟᱹᱵᱩ ᱠᱚᱲᱟ ᱥᱟᱞᱟᱜ, ᱱᱚᱜᱼᱚᱭ ᱛᱟᱨᱟ ᱵᱟᱹᱵᱩ ᱠᱚᱲᱟ ᱢᱮᱱᱟᱭᱟ᱾ ᱟᱨ ᱯᱟᱱᱛᱮ ᱤᱫᱤ ᱵᱟᱲᱟ ᱧᱚᱜᱟᱵᱚᱱ ᱫᱟᱹᱛᱟᱹᱱᱤ ᱠᱚ, ᱵᱩᱨᱩ ᱥᱩᱨ ᱵᱚᱱ ᱦᱮᱡ ᱟᱠᱟᱱ ᱛᱮ᱾ ᱵᱩᱨᱩ, ᱩᱱᱠᱤᱱ ᱵᱟᱵᱟ ᱦᱚᱲ ᱛᱟᱹᱠᱤᱱᱟᱜ ᱯᱮᱭᱟ ᱢᱮᱱᱟᱜᱼᱟ ᱵᱟᱹᱫᱽ, ᱮᱱᱠᱷᱟᱱ ᱚᱱᱟ ᱦᱩᱭ ᱞᱮᱱ ᱜᱮ ᱟᱫᱚ ᱱᱟᱦᱟᱜ ᱟᱵᱚᱣᱟᱜ ᱠᱚ ᱞᱚᱥᱚᱫᱟ᱾ ᱧᱮᱞ ᱧᱮᱞ ᱛᱮᱜᱮ ᱩᱱᱤ ᱵᱟᱹᱵᱩ ᱠᱚᱲᱟᱭ ᱥᱟᱵ ᱟᱠᱟᱫᱼᱟ ᱢᱤᱫ ᱥᱟᱵ, ᱚᱱᱮ ᱤᱱᱟᱹ ᱤᱱᱟᱹᱜ ᱵᱚᱱ ᱧᱟᱢ ᱜᱚᱫ ᱠᱮᱜᱼᱟ᱾ ᱟᱨ ᱥᱮᱛᱟᱜ ᱡᱚᱦᱚᱜ ᱫᱚ ᱚᱱᱠᱟ ᱫᱚ ᱢᱟᱨᱟᱜ ᱠᱚᱠᱚ ᱟᱬᱜᱚᱱᱟ, ᱠᱩᱞᱟᱹᱭ ᱠᱚ᱾ ᱟᱨ ᱱᱤᱛᱚᱜ ᱫᱚ ᱴᱟᱭᱤᱢ ᱠᱚ ᱟᱹᱰᱤᱜᱟᱱ ᱦᱩᱭᱩᱜ ᱠᱟᱱᱟ, ᱪᱮ ᱜᱩᱴᱮ ᱵᱟᱡᱟᱣ ᱜᱚᱫᱚᱜ ᱞᱟᱹᱜᱤᱫᱚᱜ᱾ ᱮᱱᱠᱷᱟᱱ ᱱᱤᱛᱚᱜ ᱡᱚᱦᱚᱜ ᱫᱚ ᱵᱟᱠᱚ ᱟᱬᱜᱚᱱᱟ ᱪᱤᱞᱤ ᱦᱚᱸ᱾ ᱥᱮᱸᱜᱮᱞ ᱥᱤᱧ ᱠᱚ ᱱᱚᱣᱟ ᱠᱚᱨᱮ ᱢᱮᱱᱟᱜᱼᱟ᱾ ᱱᱚᱜᱼᱚ ᱱᱚᱣᱟ ᱠᱚ ᱥᱮᱸᱜᱮᱞ ᱥᱤᱧ ᱠᱟᱱᱟ᱾ ᱟᱨ ᱡᱮᱨᱮᱫ ᱟᱠᱟᱱ ᱠᱷᱟᱱ ᱵᱚᱱ ᱟᱹᱰᱤ ᱡᱳᱨ ᱵᱟᱵᱟᱛᱟ᱾ ᱧᱮᱞ ᱧᱮᱞ ᱠᱟᱛᱮᱫ ᱵᱩᱨᱩ ᱨᱮᱫᱚ ᱟᱹᱰᱤ ᱦᱩᱸᱥᱤᱭᱟᱹᱨ ᱛᱟᱲᱟᱢ ᱦᱩᱭᱩᱜᱼᱟ᱾ ᱫᱷᱤᱨᱤ ᱦᱩᱭᱮᱱ, ᱵᱤᱧ ᱠᱤᱫᱤᱧ ᱦᱩᱭᱮᱱ, ᱟᱹᱰᱤᱜᱟᱱ ᱡᱤᱱᱤᱥ ᱚᱱᱠᱟᱱᱟᱜ ᱛᱟᱦᱮᱱᱟ, ᱡᱟᱦᱟᱸ ᱠᱤ ᱚᱱᱟ ᱠᱚᱨᱮ ᱠᱷᱚᱱ ᱵᱟᱧᱪᱟᱣ ᱠᱟᱛᱮᱫ ᱛᱟᱲᱟᱢ ᱦᱩᱭᱩᱜᱼᱟ᱾ ᱦᱤᱡᱩᱜ ᱢᱮ᱾ ᱩᱯᱤ ᱥᱟᱵ ᱫᱚ ᱱᱚᱜᱼᱚ ᱱᱚᱣᱟ ᱠᱚᱨᱮ ᱵᱩᱱᱩᱢ ᱢᱮᱱᱟᱜᱼᱟ, ᱥᱮᱬᱟ ᱥᱮᱬᱟ ᱵᱩᱱᱩᱢ ᱠᱟᱱᱟ᱾ ᱱᱚᱣᱟ ᱠᱚᱨᱮ ᱠᱚ ᱨᱟᱱ ᱠᱟᱛᱮᱫ ᱠᱚ ᱚᱰᱚᱠ ᱠᱚᱣᱟ᱾ ᱚᱠᱟ ᱞᱮᱠᱟ ᱪᱚᱠᱚ ᱨᱟᱱ ᱠᱚᱣᱟ, ᱪᱮᱫ ᱜᱩᱸᱰᱟᱹ ᱠᱚᱪᱚ ᱠᱚ ᱮᱢᱟ, ᱟᱨ ᱚᱱᱟ ᱜᱩᱸᱰᱟᱹ ᱠᱚ ᱮᱨ ᱞᱮᱠᱷᱟᱱ ᱫᱚ ᱩᱯᱤ ᱠᱚ ᱚᱰᱚᱠᱚᱜᱼᱟ᱾ ᱱᱚᱜᱼᱚ ᱱᱟ ᱵᱩᱱᱩᱢ ᱠᱟᱱᱟ ᱱᱚᱣᱟ ᱠᱚᱫᱚ᱾ ᱜᱚᱡ ᱵᱩᱱᱩᱢ ᱫᱚ ᱵᱟᱝ, ᱡᱤᱣᱮᱫ ᱵᱩᱱᱩᱢ ᱠᱟᱱ ᱜᱮᱭᱟ᱾ ᱟᱨ ᱱᱚᱛᱮ ᱫᱚ ᱟᱹᱰᱤ ᱦᱟᱱᱛᱮ ᱵᱩᱨᱩ ᱜᱮ, ᱩᱱᱟᱹᱜ ᱵᱩᱨᱩ ᱵᱷᱤᱛᱤᱨ ᱫᱚ ᱱᱟᱦᱟᱜ ᱵᱟᱵᱚᱱ ᱵᱚᱞᱚᱱ ᱠᱟᱱᱟ᱾ ᱪᱤᱠᱟᱹᱛᱮ ᱟᱵᱚ ᱦᱚᱸ ᱱᱟᱦᱟᱜ ᱵᱟᱨ ᱦᱚᱲ ᱜᱮᱵᱚᱱ ᱦᱮᱡ ᱟᱠᱟᱱ ᱫᱚ, ᱮᱱᱠᱷᱟᱱ ᱮᱠᱞᱟ ᱵᱚᱛᱚᱨ ᱫᱷᱟᱨᱟ ᱵᱩᱡᱷᱟᱹᱜᱼᱟ᱾ ᱚᱱᱟ ᱤᱫᱤ ᱛᱮ ᱚᱱᱛᱮ ᱫᱚ ᱵᱟᱵᱚᱱ ᱪᱟᱞᱟᱜ ᱠᱟᱱ, ᱱᱚᱛᱮ ᱠᱷᱚᱱ ᱜᱮᱵᱚᱱ ᱨᱩᱣᱟᱹᱲ ᱠᱟᱱᱟ᱾ ᱟᱨ ᱤᱱᱟᱹᱜ ᱫᱚᱵᱚᱱ ᱧᱟᱢ ᱜᱚᱫ ᱟᱠᱟᱜᱼᱟ᱾ ᱢᱟᱱᱮ 10-15 ᱫᱤᱱ ᱫᱚ ᱱᱟᱦᱟᱜ ᱦᱩᱭ ᱜᱚᱫᱚᱜ ᱟᱵᱚᱱ᱾ ᱡᱚᱛᱚ ᱛᱮᱫᱚ ᱛᱟᱵᱚᱱ ᱱᱮᱜᱼᱮ ᱱᱤᱱᱟᱹᱜ ᱦᱩᱭᱱᱟ᱾ ᱟᱨ ᱱᱤᱱᱟᱹᱜ ᱫᱷᱟᱨᱟ ᱜᱮ ᱱᱟᱦᱟᱜ ᱵᱮᱥ ᱞᱮᱠᱟ ᱵᱚᱱ ᱛᱚᱞ ᱧᱚᱜᱟ ᱚᱱᱛᱮ ᱨᱮ᱾ ᱟᱨ ᱱᱤᱱᱟᱹᱜ ᱫᱷᱟᱨᱟ ᱜᱮ ᱱᱟᱦᱟᱜ ᱵᱚᱱ ᱤᱫᱤᱭᱮᱜᱼᱟ᱾ ᱰᱷᱮᱨ ᱪᱮᱛᱟᱱ ᱦᱚᱸ ᱱᱟᱦᱟᱜ ᱚᱱᱛᱮ ᱫᱚ ᱵᱟᱵᱚᱱ ᱪᱟᱞᱟᱜ ᱠᱟᱱᱟ᱾ ᱪᱤᱠᱟᱹᱛᱮ ᱵᱟᱨ ᱦᱚᱲ ᱜᱮᱭᱟᱵᱚᱱ᱾ ᱟᱨ ᱚᱱᱠᱟ ᱦᱟᱹᱛᱭᱟᱹᱨ ᱦᱚᱸ ᱵᱟᱵᱚᱱ ᱥᱟᱵ ᱟᱠᱟᱫᱼᱟ᱾ ᱦᱟᱹᱛᱭᱟᱹᱨ ᱫᱚ ᱢᱮᱱ ᱞᱮᱠᱷᱟᱱ ᱫᱚ ᱯᱷᱩᱞ ᱯᱮᱱᱴ ᱦᱚᱸ ᱵᱟᱵᱚᱱ ᱦᱚᱨᱚᱜ ᱟᱠᱟᱫᱼᱟ, ᱦᱟᱯ ᱯᱮᱱᱴ ᱛᱮᱜᱮ ᱵᱚᱱ ᱦᱮᱡ ᱟᱠᱟᱱᱟ᱾ ᱟᱵᱚ ᱫᱚ ᱵᱟᱹᱫᱽ ᱵᱚᱱ ᱦᱮᱡ ᱞᱮᱱ ᱫᱚ ᱵᱟᱹᱫᱽ ᱥᱩᱨ ᱨᱮᱜᱮ ᱱᱟᱦᱟᱜ ᱵᱩᱨᱩ ᱢᱮᱱᱟᱜᱼᱟ᱾ ᱟᱫᱚ ᱚᱸᱰᱮ ᱜᱮ ᱱᱟᱦᱟᱜ ᱫᱟᱹᱛᱟᱹᱱᱤ ᱯᱟᱱᱛᱮ ᱞᱮᱠᱟ ᱵᱚᱱ ᱦᱮᱡ ᱧᱚᱜ ᱟᱠᱟᱱᱟ᱾ ᱟᱨ ᱫᱟᱹᱛᱟᱹᱱᱤ ᱠᱚᱢᱟ ᱵᱚᱱ ᱦᱩᱭ ᱠᱮᱜᱼᱟ᱾ ᱟᱨ ᱡᱟᱦᱟᱸ ᱛᱤᱱᱟᱹᱜ ᱜᱮ ᱟᱵᱚ ᱥᱮᱫ ᱫᱟᱜ ᱪᱟᱞᱟᱜ ᱫᱚ ᱵᱟᱹᱫᱽ, ᱟᱵᱚᱣᱟᱜ ᱵᱟᱹᱫᱽ ᱛᱮ ᱫᱟᱜ ᱪᱟᱞᱟᱜᱼᱟ, ᱱᱚᱛᱮ ᱠᱷᱚᱱ ᱡᱚᱛᱚ ᱟᱬᱜᱚᱱ ᱠᱟᱱᱟ᱾ ᱱᱚᱝᱠᱟᱛᱮ ᱦᱟᱸᱰᱮ ᱟᱵᱚ ᱵᱟᱹᱫᱽ ᱥᱮᱫ ᱛᱮᱜᱮ ᱯᱟᱨᱚᱢᱚᱜ ᱠᱟᱱᱟ ᱫᱟᱜ, ᱠᱤᱪᱷᱤ ᱜᱟᱱ ᱫᱟᱜ, ᱡᱚᱛᱚ ᱩᱛᱟᱹᱨ ᱫᱚ ᱵᱟᱝᱟ᱾ ᱚᱱᱠᱟᱜᱮ ᱟᱨ ᱢᱤᱫ ᱫᱤᱱ ᱵᱚᱱ ᱧᱮᱞᱟ ᱱᱟᱦᱟᱜ, ᱦᱤᱡᱩᱜ ᱟᱵᱚ ᱥᱟᱸᱜᱮ ᱦᱚᱲ ᱟᱨ ᱵᱩᱨᱩ ᱠᱚᱨᱮ ᱱᱟᱦᱟᱜ ᱵᱚᱱ ᱫᱟᱬᱟᱱᱟ᱾ ᱱᱤᱛᱚᱜ ᱢᱟ ᱱᱟᱦᱟᱜ ᱠᱟᱹᱢᱤ ᱫᱤᱱ ᱠᱟᱱᱟ, ᱠᱟᱹᱢᱤ ᱠᱚ ᱪᱟᱵᱟ ᱵᱟᱲᱟ ᱧᱚᱜ ᱞᱮᱱ ᱜᱮ, ᱟᱫᱚ ᱱᱟᱦᱟᱜ ᱵᱚᱱ ᱦᱤᱡᱩᱜᱼᱟ ᱵᱩᱨᱩ ᱠᱚ᱾ ᱛᱚᱵᱮ ᱫᱮᱞᱟ ᱵᱚᱱ ᱱᱤᱛᱚᱜ ᱫᱚ ᱵᱟᱹᱫᱽ ᱥᱮᱫ ᱜᱮᱵᱚᱱ ᱪᱟᱞᱟᱣ ᱞᱮᱱ ᱜᱮ᱾ ᱟᱫᱚ ᱯᱩᱨᱟᱹ ᱥᱟᱯᱷᱟ ᱫᱟᱜ ᱞᱤᱸᱡᱤᱱ ᱠᱟᱱᱟ᱾ ᱱᱚᱜᱼᱚᱭ ᱵᱟᱭ ᱴᱷᱤᱠᱟᱹᱜ ᱠᱟᱱᱟ᱾ ᱟᱨ ᱱᱮᱛᱟᱨ ᱫᱤᱱ ᱫᱚ ᱦᱟᱹᱠᱩ ᱠᱚᱫᱚ ᱟᱹᱣᱨᱤᱭᱟᱠᱚ ᱫᱚ, ᱵᱟᱠᱷᱟᱱ ᱱᱚᱝᱠᱟ ᱛᱮᱦᱚᱸ ᱠᱚ ᱨᱟᱠᱟᱵ ᱜᱮᱭᱟ᱾ ᱚᱱᱠᱟᱱ ᱢᱟᱨᱟᱝ ᱢᱟᱨᱟᱝ ᱡᱤᱵᱽ ᱡᱚᱱᱛᱩ ᱠᱚᱫᱚ ᱵᱟᱹᱱᱩᱜ ᱠᱚᱣᱟ᱾ ᱦᱟᱹᱛᱤ ᱦᱩᱭᱮᱱ, ᱪᱮᱴᱨᱟ ᱦᱩᱭᱮᱱ, ᱵᱟᱱᱟ ᱦᱩᱭᱮᱱ, ᱱᱚᱝᱠᱟᱱ ᱠᱚᱫᱚ ᱱᱚᱰᱮ ᱫᱚ ᱵᱟᱹᱱᱩᱜ ᱠᱚᱣᱟ᱾ ᱱᱚᱣᱟ ᱠᱷᱚᱱ ᱦᱟᱱᱟ ᱯᱟᱥᱴᱟ ᱨᱮ ᱵᱩᱨᱩ ᱢᱮᱱᱟᱜᱼᱟ, ᱚᱸᱰᱮ ᱫᱚ ᱩᱥᱩᱞ ᱜᱮᱭᱟ, ᱚᱱᱟ ᱫᱚ ᱢᱟᱨᱟᱝ ᱵᱩᱨᱩ ᱵᱚᱱ ᱢᱮᱱᱮᱜᱼᱟ᱾ ᱟᱨ ᱚᱱᱮ ᱚᱸᱰᱮ ᱜᱮᱠᱚ ᱧᱟᱢᱚᱜᱼᱟ ᱚᱱᱠᱟᱱ ᱥᱮᱬᱟ ᱥᱮᱬᱟ ᱡᱤᱵᱽ ᱡᱚᱱᱛᱩ ᱠᱚᱫᱚ᱾ ᱟᱨ ᱵᱟᱠᱷᱟᱱ ᱱᱚᱰᱮ ᱠᱚᱫᱚ ᱚᱱᱠᱟᱱ ᱥᱮᱬᱟ ᱠᱚᱫᱚ ᱵᱟᱠᱚ ᱧᱟᱢᱚᱜᱼᱟ᱾ ᱟᱨ ᱟᱵᱚᱣᱟᱜ ᱴᱟᱭᱤᱢ ᱦᱚᱸ ᱱᱟᱦᱟᱜ ᱦᱩᱭ ᱤᱫᱤᱜ ᱠᱟᱱᱟ᱾ ᱱᱤᱛᱚᱜ ᱵᱟᱹᱫᱽ ᱥᱮᱫ ᱵᱚᱱ ᱧᱮᱞ ᱠᱤᱱᱟ, ᱢᱟ ᱵᱟᱠᱷᱟᱱ ᱱᱚᱛᱮ ᱨᱮᱜᱮ ᱱᱟᱦᱟᱜ ᱵᱚᱱ ᱛᱟᱦᱮᱸ ᱠᱚᱜᱼᱟ, ᱦᱟᱸᱰᱮ ᱫᱚ ᱟᱵᱚᱣᱟᱜ ᱥᱤᱨᱤᱭᱟᱞ ᱠᱚ ᱯᱟᱨᱚᱢ ᱠᱚᱜᱼᱟ᱾ ᱱᱤᱛᱚᱜ ᱱᱟᱦᱟᱜ ᱢᱤᱫᱴᱟᱜ ᱵᱟᱹᱫᱽ ᱵᱟᱹᱠᱤ ᱟᱠᱟᱱᱟ, ᱟᱨ ᱤᱱᱟᱹ ᱱᱟᱦᱟᱜ ᱠᱤᱱ ᱞᱚᱥᱚᱫ ᱦᱩᱭ ᱠᱮᱫ ᱠᱷᱟᱱ ᱟᱵᱚᱣᱟᱜ ᱯᱟᱹᱲᱤ ᱱᱟᱦᱟᱜ ᱟᱫᱚ᱾ ᱱᱚᱣᱟ ᱵᱟᱹᱫᱽ ᱱᱟᱦᱟᱜ ᱦᱩᱭᱮᱱ ᱠᱷᱟᱱ ᱟᱫᱚ ᱟᱵᱚᱣᱟᱜ ᱱᱟᱦᱟᱜ ᱦᱩᱭᱩᱜᱼᱟ ᱥᱤᱨᱤᱭᱟᱞ ᱫᱚ ᱛᱟᱵᱚᱱ᱾ ᱟᱨ ᱤᱱᱟᱹᱜ ᱛᱮ ᱟᱵᱚ ᱦᱚᱸ ᱟᱵᱚᱣᱟᱜ ᱵᱟᱹᱫᱽ ᱨᱮᱱᱟᱝ ᱛᱤᱱᱟᱹᱜ ᱫᱟᱜ ᱢᱮᱱᱟᱜᱼᱟ, ᱛᱤᱱᱟᱹᱜ ᱵᱟᱹᱱᱩᱜ ᱟᱹᱱᱤᱡ, ᱚᱱᱟ ᱠᱚᱵᱚ ᱧᱮᱞᱟ᱾ ᱟᱨ ᱡᱩᱫᱤ ᱰᱷᱮᱨ ᱜᱮ ᱱᱟᱦᱟᱜ ᱢᱮᱱᱟᱜᱼᱟ, ᱮᱱᱠᱷᱟᱱ ᱫᱚ ᱱᱟᱦᱟᱜ ᱠᱤᱪᱷᱤ ᱵᱚᱱ ᱟᱲᱟᱜ ᱧᱚᱜ ᱠᱟᱜᱼᱟ, ᱪᱮᱦᱨᱟ ᱫᱷᱟᱨᱟ ᱞᱚᱥᱚᱫ ᱦᱚᱸ ᱛᱟᱵᱚᱱ ᱞᱚᱥᱚᱫᱚᱜᱼᱟ᱾ ᱟᱨ ᱚᱱᱠᱟ ᱢᱟ ᱱᱟᱦᱟᱜ ᱟᱲᱟᱜ ᱟᱠᱟᱱᱟ, ᱟᱲᱟᱜ ᱢᱟ ᱱᱚᱝᱠᱟᱛᱮ ᱟᱲᱟᱜ ᱟᱠᱟᱱᱟ, ᱟᱲᱟᱜ ᱫᱚ ᱴᱷᱤᱠ ᱴᱷᱟᱠ ᱫᱷᱟᱨᱟ ᱜᱮ ᱛᱟᱵᱚᱱ ᱢᱮᱱᱟᱜᱼᱟ᱾ ᱟᱨ ᱚᱰᱚᱠ ᱤᱫᱤ ᱞᱮᱱ ᱜᱮᱵᱚᱱ ᱱᱚᱝᱠᱟᱛᱮ ᱨᱟᱴ ᱯᱟᱴ᱾ ᱛᱚᱵᱮ ᱵᱟᱹᱫᱽ ᱥᱮᱫ ᱠᱷᱚᱱ ᱦᱚᱸᱵᱚᱱ ᱦᱮᱡ ᱮᱱᱟ ᱟᱨ ᱵᱤᱴᱤ ᱟᱹᱜᱩ ᱥᱮᱫ ᱠᱷᱚᱱ ᱦᱚᱸᱵᱚᱱ ᱦᱮᱡ ᱮᱱᱟ᱾ ᱱᱚᱰᱮ ᱢᱮᱱᱟᱜ ᱠᱚᱣᱟ ᱵᱤᱴᱤ ᱛᱟᱠᱚ ᱫᱚ᱾ ᱵᱟᱹᱫᱽ ᱥᱮᱫ ᱢᱟ, ᱟᱫᱚ ᱚᱸᱰᱮ ᱫᱚ ᱠᱟᱹᱢᱤ ᱠᱚ ᱦᱩᱭ ᱵᱟᱲᱟ ᱠᱟᱛᱮᱫ ᱵᱤᱴᱤ ᱟᱹᱜᱩ ᱵᱚᱱ ᱪᱟᱞᱟᱣ ᱞᱮᱱᱟ᱾ ᱟᱨ ᱟᱭᱳ ᱛᱟᱹᱠᱤᱱ ᱱᱚᱛᱮ ᱨᱮᱠᱤᱱ ᱫᱟᱬᱟ ᱵᱟᱲᱟᱭ ᱠᱟᱱᱟ ᱵᱟᱨᱦᱮ ᱥᱮᱫ ᱨᱮ᱾ ᱮᱱᱟᱝ ᱦᱚᱸᱭ ᱫᱟᱜ ᱧᱚᱜ ᱠᱮᱜᱼᱟ, ᱱᱤᱛᱚᱜ ᱦᱚᱸ ᱟᱨᱦᱚᱸ ᱵᱤᱴᱤ ᱟᱹᱜᱩ ᱵᱚᱱ ᱪᱟᱞᱟᱣ ᱞᱮᱱᱟ᱾ 3ᱴᱟ 20 ᱞᱮᱠᱟ ᱫᱟᱜ ᱠᱮᱜᱼᱟᱭ ᱫᱚ, ᱯᱩᱨᱟᱹ 4ᱴᱟ ᱫᱷᱟᱹᱨᱤᱡ᱾ ᱵᱟᱵᱟ ᱦᱮᱡ ᱮᱱᱟ ᱰᱤᱭᱩᱴᱤ ᱥᱮᱫ ᱠᱷᱚᱱ᱾ ᱟᱫᱚ ᱱᱚᱛᱮ ᱨᱮᱜᱮ ᱵᱚᱱ ᱛᱟᱦᱮᱸ ᱞᱮᱱᱟ ᱟᱵᱚ ᱦᱚᱸ, ᱟᱨ ᱵᱟᱹᱵᱩ ᱦᱚᱸ ᱱᱚᱛᱮ ᱨᱮᱜᱮ ᱛᱟᱦᱮᱸ ᱞᱮᱱᱟᱭ᱾ ᱟᱹᱭᱩᱵ ᱦᱚᱸ ᱱᱟᱦᱟᱜ ᱟᱹᱭᱩᱵ ᱤᱫᱤ ᱜᱚᱫᱚᱜ ᱠᱟᱱᱟ᱾ ᱱᱚᱛᱮ ᱨᱮᱦᱚᱸ ᱛᱟᱵᱚᱱ ᱪᱚᱸᱫᱟ ᱵᱟᱥᱟᱝ ᱮᱦᱚᱵ ᱤᱫᱤ ᱜᱚᱫ ᱟᱠᱟᱱᱟ᱾ ᱟᱨ ᱛᱮᱦᱮᱧ ᱦᱚᱸ ᱵᱟᱹᱦᱩ ᱫᱚ ᱟᱹᱰᱤ ᱦᱮᱱᱰᱥᱚᱢ ᱫᱷᱟᱨᱟ ᱜᱮ ᱧᱮᱞᱚᱜ ᱠᱟᱱᱟᱭ᱾ ᱦᱳᱭ᱾ ᱞᱟᱸᱫᱟ ᱩᱛᱟᱹᱨ ᱠᱮᱜᱼᱟᱭ᱾ ᱪᱮᱫ ᱩᱛᱩᱭᱮᱫ ᱮᱢ ᱛᱮᱦᱮᱧ ᱫᱚ? ᱫᱟᱹᱞ ᱟᱨ ᱵᱤᱞᱟᱹᱛᱤ᱾ The next day. ᱦᱚᱞᱟ ᱢᱟ ᱵᱞᱚᱜ ᱦᱚᱸ ᱵᱟᱵᱚᱱ ᱢᱩᱪᱟᱹᱫ ᱫᱟᱲᱮᱭᱟᱫᱟ᱾ ᱟᱨ ᱛᱮᱦᱮᱧ ᱫᱚ ᱱᱟᱦᱟᱜ ᱱᱤᱛᱚᱜ ᱵᱤᱴᱤ ᱥᱠᱩᱞ ᱥᱮᱫ ᱵᱚᱱ ᱤᱫᱤ ᱦᱚᱴᱚ ᱠᱟᱭ ᱞᱟᱹᱜᱤᱫᱚᱜ᱾ ᱟᱨ ᱱᱤᱛᱚᱜ ᱦᱚᱞᱟ ᱧᱤᱫᱟᱹ ᱠᱷᱚᱱ ᱜᱮ ᱫᱟᱜ ᱮ ᱧᱩᱨᱮᱫ ᱛᱟᱦᱮᱸᱫ, ᱯᱩᱨᱟᱹ ᱱᱚᱣᱟ ᱠᱚᱨᱮ ᱚᱫᱟ ᱟᱠᱟᱱᱟ᱾ ᱚᱱᱮ ᱚᱱᱠᱟ ᱥᱤᱛᱩᱝ ᱦᱚᱸᱭ ᱥᱤᱛᱩᱝ ᱮᱜᱼᱟ ᱟᱨ ᱫᱟᱜ ᱦᱚᱸᱭ ᱧᱩᱨᱮᱜᱼᱟ᱾ ᱢᱤᱫᱴᱤᱡ ᱵᱟᱨᱭᱟ ᱱᱤᱛᱚᱜ ᱫᱚ ᱧᱩᱨᱮᱜᱼᱟ᱾ ᱟᱨ ᱮᱱᱟᱝ ᱫᱚ ᱛᱟᱦᱮᱱᱮ ᱧᱩᱨ ᱧᱚᱜᱮᱫ ᱜᱮᱭᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱟᱨ ᱱᱟᱦᱟᱜ ᱱᱚᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱟᱢ ᱫᱚ? ᱡᱚᱦᱟᱨ ᱜᱮ᱾ ᱟᱨᱮ, ᱡᱚᱦᱟᱨ ᱜᱮ᱾